ᱟᱵᱟᱨ ᱠᱚ ᱢᱮᱱᱟ ᱡᱮ ᱵᱟᱦᱟ ᱯᱚᱨᱚᱵᱽ ᱥᱮ ᱵᱟᱦᱟ ᱵᱚᱸᱜᱟ ᱫᱚ ᱵᱟᱦᱟ ᱫᱟᱨᱮ ᱨᱮ ᱵᱟᱦᱟᱜ ᱠᱟᱨᱚᱱ ᱛᱮᱵᱚᱱ ᱵᱟᱦᱟᱜ ᱠᱟᱱᱟ, ᱚᱱᱟ ᱠᱟᱨᱚᱱ ᱛᱮ ᱱᱚᱰᱮ ᱫᱚ ᱮᱴᱟᱜ ᱫᱟᱲᱮ ᱫᱚᱠᱚ ᱮᱢ ᱵᱟᱝ ᱜᱟᱱᱚᱜᱼᱟ ᱥᱮ ᱪᱮᱫ ᱞᱮᱠᱟ ᱱᱚᱝᱠᱟ? ᱵᱟᱝ, ᱟᱵᱚᱨᱮᱱ ᱚᱠᱚᱭ ᱵᱚᱸᱜᱟ ᱵᱟᱠᱚ ᱱᱤᱨᱟᱢᱤᱥ ᱦᱚᱪᱚᱭᱟ᱾ ᱟᱵᱚ ᱢᱤᱫᱴᱟᱝ ᱵᱟᱹᱦᱩ ᱡᱟᱶᱟᱭ ᱵᱚᱱ ᱯᱟᱹᱲᱦᱟᱹ ᱛᱟᱭᱟ, ᱛᱟᱭ ᱛᱚ? ᱫᱟᱲᱮ ᱵᱟᱝ ᱠᱩᱴᱟᱹᱢ ᱠᱟᱛᱮ ᱵᱚᱱ ᱯᱟᱹᱲᱦᱟᱹ ᱛᱟ ᱫᱟᱲᱮᱭᱟᱭᱟ? ᱵᱟᱝ, ᱵᱟᱝ᱾ ᱫᱟᱲᱮ ᱠᱩᱴᱟᱹᱢ ᱠᱚᱜᱮᱭᱟᱯᱮ ᱛᱚ? ᱦᱳᱭ᱾ ᱱᱟᱣᱟ ᱡᱟᱶᱟᱭ ᱵᱚᱱ ᱵᱚᱸᱜᱟ ᱛᱟᱞᱟᱭᱟ? ᱦᱮᱸ, ᱵᱚᱸᱜᱟ ᱛᱟᱞᱟ ᱞᱮᱠᱷᱟᱱ ᱢᱟ ᱠᱩᱴᱟᱹᱢ ᱜᱮ ᱞᱟᱜᱟᱜ ᱫᱟᱲᱮ ᱢᱟ᱾ ᱟᱪᱪᱷᱟ, ᱵᱤᱱᱟᱹ ᱠᱩᱴᱟᱹᱢ ᱛᱮᱵᱚᱱ ᱵᱚᱸᱜᱟ ᱛᱟᱞᱟ ᱫᱟᱲᱮᱭᱟᱜᱼᱟ? ᱵᱟᱝ, ᱚᱱᱠᱟ ᱢᱟ ᱵᱟᱝ ᱦᱩᱭᱩᱜ ᱠᱟᱱᱟ᱾ ᱢᱤᱫᱴᱟᱝ ᱟᱵᱚᱨᱮᱱ ᱡᱚᱠᱷᱚᱱ ᱵᱷᱟᱸᱰᱟᱱᱚᱜᱼᱟ ᱵᱚᱱ, ᱫᱟᱲᱮ ᱵᱚᱱ ᱠᱩᱴᱟᱹᱢ ᱠᱚᱣᱟ, ᱛᱟᱭ ᱛᱚ? ᱦᱮᱸ᱾ ᱵᱤᱱᱟᱹ ᱫᱟᱲᱮ ᱠᱩᱴᱟᱹᱢ ᱛᱮ ᱩᱱᱠᱩ ᱵᱚᱸᱜᱟ ᱵᱚᱱ ᱛᱟᱞᱟ, ᱟᱵᱚᱨᱮᱱ ᱵᱚᱸᱜᱟ ᱵᱷᱤᱛᱤᱨ ᱵᱚᱱ ᱵᱟᱭ ᱫᱟᱲᱮᱭᱟᱠᱚᱣᱟ, ᱩᱱᱤ ᱡᱟᱦᱟᱸ ᱡᱚᱢᱨᱟᱡᱽ ᱩᱫᱩᱜ ᱞᱮᱠᱷᱟᱱ ᱞᱟᱲᱟ ᱟᱹᱜᱩ ᱫᱟᱲᱮᱭᱟᱜᱼᱟ ᱵᱚᱱ? ᱵᱟᱝ, ᱵᱟᱹᱱᱩᱜᱼᱟ᱾ ᱵᱟᱭ ᱫᱟᱲᱮᱭᱟᱜᱼᱟ ᱵᱚᱱ᱾ ᱛᱟᱦᱞᱮ ᱟᱵᱚᱨᱮᱱ ᱫᱚ ᱚᱱᱟ ᱫᱚ ᱵᱟᱝ ᱵᱟᱲᱟᱭ ᱦᱤᱸᱥ ᱠᱟᱱᱟ᱾ ᱱᱚᱣᱟ ᱫᱚ ᱟᱵᱚᱨᱮᱱ ᱫᱚ ᱚᱠᱚᱭ, ᱟᱵᱚ ᱡᱚᱠᱷᱚᱱ ᱦᱚᱲᱮ ᱜᱚᱡ ᱮᱱᱟ, ᱜᱚᱡ ᱮᱱ ᱠᱷᱟᱱ ᱜᱮ ᱟᱵᱚ ᱫᱚ ᱥᱤᱢ ᱟᱹᱛᱤᱧ ᱠᱟᱛᱮ ᱢᱚᱲᱟ ᱵᱚᱱ ᱩᱰᱩᱠᱮᱭᱟ᱾ ᱡᱚᱠᱷᱚᱱ ᱵᱚᱱ ᱟᱵᱚ ᱢᱚᱲᱟ ᱵᱚᱱ ᱫᱟᱦᱚᱱᱮᱭᱟ, ᱟᱵᱚ ᱦᱚᱲᱟᱜ ᱥᱮᱨᱣᱟ ᱨᱮ, ᱥᱟᱹᱨᱤ ᱫᱷᱚᱨᱚᱢ ᱥᱮᱨᱣᱟ ᱨᱮ ᱢᱤᱫᱴᱟᱝ ᱥᱤᱢ ᱵᱩᱥᱟᱹᱜ ᱚᱸᱰᱮ ᱵᱚᱱ ᱥᱚᱸᱜᱮ ᱠᱷᱟᱸᱡᱚ ᱢᱮᱥᱟᱭᱮᱭᱟ᱾ ᱡᱚᱠᱷᱚᱱ ᱠᱚ ᱩᱱᱠᱩ ᱠᱚ ᱡᱟᱦᱟᱸ ᱠᱚ ᱠᱚᱵᱚᱨ ᱠᱮᱫ ᱠᱚᱣᱟ, ᱛᱚᱯᱟ ᱠᱮᱫ ᱠᱚᱣᱟ ᱠᱚ ᱫᱚᱠᱠᱷᱤᱱ ᱥᱮᱫ ᱵᱚᱦᱚᱜ ᱠᱟᱛᱮ, ᱟᱵᱚ ᱦᱚᱲ ᱠᱷᱟᱱ ᱫᱚ ᱛᱟᱦᱞᱮ ᱩᱱᱤ ᱦᱚᱸ ᱵᱚᱦᱚᱜ ᱥᱮᱫ ᱨᱮ ᱢᱤᱫᱴᱟᱝ ᱥᱤᱢ ᱠᱚ ᱯᱟᱹᱴᱤ ᱢᱮᱥᱟ ᱦᱚᱴᱚ ᱟᱭᱟ᱾ ᱜᱟᱱᱚᱜ ᱛᱟᱵᱚᱱᱟ, ᱛᱷᱚᱲᱟ ᱢᱟᱭᱟᱝ ᱡᱚᱨᱚ ᱪᱷᱟᱲᱟ ᱟᱵᱚᱣᱟᱜ ᱦᱟᱯᱲᱟᱢ ᱵᱚᱸᱜᱟ ᱵᱟᱠᱚ ᱦᱟᱛᱟᱣᱟ᱾ ᱟᱵᱚ ᱵᱚᱸᱜᱟ ᱨᱮᱱᱟᱜ ᱵᱷᱮᱫ ᱢᱟ ᱩᱱᱠᱩ ᱥᱮᱫ ᱛᱚᱯᱷᱟᱛ ᱚᱱᱟᱜᱮ᱾ ᱪᱮᱫ ᱞᱮᱠᱟ ᱛᱚᱯᱷᱟᱛᱟ? ᱟᱵᱚᱨᱮᱱ ᱵᱚᱸᱜᱟ ᱠᱩᱴᱟᱹᱢ ᱛᱮᱠᱚ ᱡᱚᱢᱟ, ᱢᱟᱜ ᱛᱮᱠᱚ ᱡᱚᱢᱟ, ᱡᱩᱵᱟᱹᱭ ᱛᱮᱠᱚ ᱡᱚᱢᱟ᱾ ᱠᱩᱴᱟᱹᱢ ᱛᱮᱠᱚ ᱡᱚᱢ ᱠᱷᱟᱹᱛᱤᱨ ᱛᱮ ᱦᱤᱱᱫᱩ ᱵᱟᱝ ᱠᱟᱱᱟ ᱵᱚᱱ, ᱡᱩᱵᱟᱹᱭ ᱛᱮᱠᱚ ᱡᱚᱢ ᱠᱷᱟᱹᱛᱤᱨ ᱛᱮ ᱦᱤᱱᱫᱩ ᱵᱟᱝ ᱠᱟᱱᱟ ᱵᱚᱱ᱾ ᱠᱩᱴᱟᱹᱢ ᱠᱟᱛᱮ ᱵᱚᱱ ᱡᱚᱢ ᱠᱷᱟᱹᱛᱤᱨ ᱛᱮ ᱟᱵᱚ ᱛᱩᱲᱩᱠ ᱵᱟᱝ ᱠᱟᱱᱟ ᱵᱚᱱ, ᱢᱟᱜ ᱛᱮᱵᱚᱱ ᱡᱚᱢ ᱠᱷᱟᱹᱛᱤᱨ ᱛᱩᱲᱩᱠ ᱵᱟᱝ ᱠᱟᱱᱟ ᱵᱚᱱ᱾ ᱛᱟᱦᱞᱮ ᱟᱵᱚᱣᱟᱜ ᱛᱤᱱ ᱨᱮᱠᱚ ᱛᱤᱠᱤ ᱪᱟᱣᱞᱮ ᱠᱚ ᱟᱹᱛᱤᱧᱚᱜᱼᱟ, ᱩᱱᱠᱩ ᱠᱚᱲᱟ ᱫᱚᱵᱚᱱ, ᱵᱚᱸᱜᱟ ᱫᱚᱵᱚᱱ ᱠᱩᱴᱟᱹᱢ ᱟᱠᱚᱣᱟ᱾ ᱵᱷᱟᱸᱰᱟᱱ ᱨᱮ ᱦᱟᱯᱲᱟᱢ ᱵᱚᱸᱜᱟ ᱮᱢᱟ ᱠᱚᱣᱟ, ᱟᱵᱟᱨ ᱡᱚᱠᱷᱚᱱ ᱟᱫᱣᱟ ᱪᱟᱣᱞᱮ ᱨᱮ ᱱᱩᱠᱩ ᱵᱚᱸᱜᱟ ᱫᱚᱵᱚᱱ ᱢᱟᱜ ᱟᱠᱚᱣᱟ᱾ ᱡᱟᱦᱟᱸ ᱨᱮ ᱟᱫᱣᱟ ᱪᱟᱣᱞᱮ ᱦᱩᱭᱩᱜᱚᱜᱼᱟ, ᱚᱸᱰᱮ ᱜᱮ ᱥᱩᱱᱩᱢ ᱥᱤᱸᱫᱩᱨ ᱪᱟᱞᱟᱜᱼᱟ᱾ ᱡᱟᱦᱟᱸ ᱨᱮ ᱛᱤᱠᱤ ᱪᱟᱣᱞᱮ ᱦᱩᱭᱩᱜᱚᱜᱼᱟ, ᱥᱩᱱᱩᱢ ᱥᱤᱸᱫᱩᱨ ᱵᱟᱝ ᱪᱟᱞᱟᱜᱼᱟ᱾ ᱡᱟᱦᱟᱸ ᱨᱮ ᱟᱫᱣᱟ ᱪᱟᱣᱞᱮ ᱦᱩᱭᱩᱜᱚᱜᱼᱟ, ᱚᱸᱰᱮ ᱦᱟᱺᱰᱤ ᱵᱟᱝ ᱪᱟᱞᱟᱜᱼᱟ᱾ ᱡᱟᱦᱟᱸ ᱛᱤᱠᱤ ᱪᱟᱣᱞᱮ ᱦᱩᱭᱩᱜᱚᱜᱼᱟ, ᱚᱸᱰᱮ ᱦᱟᱺᱰᱤ ᱪᱚᱰᱚᱨ᱾ ᱟᱵᱚᱨᱮᱱ ᱚᱠᱚᱭ ᱵᱚᱸᱜᱟ ᱦᱟᱺᱰᱤ ᱵᱟᱠᱚ ᱧᱩᱭᱟ? ᱦᱟᱯᱲᱟᱢ ᱠᱚ ᱟᱹᱭᱩᱨ ᱞᱟᱹᱜᱤᱫ ᱢᱟᱨᱟᱝ ᱵᱩᱨᱩ ᱮᱱᱦᱤᱞᱳᱜ ᱟᱯᱟᱱ ᱟᱹᱯᱤᱱ ᱧᱩ ᱞᱮᱫ ᱠᱷᱟᱹᱛᱤᱨ ᱛᱮ ᱛᱤᱱᱨᱮ ᱦᱟᱯᱲᱟᱢ ᱠᱚ ᱧᱩᱣᱟᱜᱼᱟ ᱠᱚ, ᱩᱱ ᱥᱚᱢᱚᱭ ᱛᱤᱠᱤ ᱪᱟᱣᱞᱮ, ᱢᱟᱱᱮ ᱜᱚᱡ ᱪᱟᱣᱞᱮ, ᱜᱚᱡ ᱠᱟᱛᱮ ᱠᱚ ᱵᱚᱸᱜᱟ ᱨᱩᱣᱟᱹᱲ ᱠᱟᱱᱟ᱾